ᱟᱭᱳ ᱦᱚᱲ ᱮᱠᱫᱚᱢ ᱱᱚᱜᱼᱚ ᱱᱚᱰᱮ ᱪᱮᱫ ᱯᱮᱨᱮᱡ ᱠᱟᱱ ᱛᱟᱯᱮᱭᱟ? ᱜᱩᱨᱤᱡ ᱯᱮᱨᱮᱡ ᱠᱟᱱ ᱛᱟᱯᱮᱭᱟ ᱥᱮ ᱟᱯᱮᱭᱟᱜ? ᱢᱟᱱᱮ ᱟᱯᱮ ᱜᱮ ᱰᱟᱹᱱ ᱵᱮᱱᱟᱜ ᱥᱟᱱᱟᱭᱮᱫ ᱯᱮᱭᱟ, ᱢᱟ ᱰᱟᱹᱱ ᱜᱮ ᱛᱟᱦᱮᱱ ᱯᱮ ᱟᱯᱮ ᱫᱚ᱾ ᱟᱨᱦᱚᱸ ᱱᱚᱝᱠᱟ ᱜᱮ ᱫᱤᱥᱚᱢ ᱫᱩᱱᱤᱭᱟᱹ ᱨᱮᱱ ᱢᱮᱛᱟ ᱠᱚ ᱦᱩᱭᱩᱜᱼᱟ, ᱡᱟᱦᱟᱸ ᱛᱤᱱᱟᱹᱜ ᱜᱮ ᱦᱚᱲ ᱠᱚ ᱦᱟᱹᱥᱩᱜᱼᱟ, ᱟᱭᱳ ᱦᱚᱲ ᱜᱮ ᱥᱟᱵ ᱠᱚᱯᱮ, ᱦᱟᱹᱱᱤ ᱥᱟᱵᱮ ᱯᱮ, ᱱᱟᱹᱭ ᱥᱟᱵᱮ ᱯᱮ, ᱟᱨ ᱫᱟᱞ ᱠᱚᱯᱮ, ᱛᱚᱞ ᱠᱚᱯᱮ, ᱵᱟᱹᱜᱤ ᱦᱚᱪᱚ ᱠᱚᱯᱮ, ᱤᱡ ᱫᱟᱜ ᱠᱚ ᱧᱩ ᱟᱠᱚ ᱯᱮ᱾ ᱱᱚᱣᱟ ᱜᱮᱯᱮ ᱠᱷᱚᱡᱚᱜ ᱠᱟᱱᱟ ᱟᱯᱮ ᱫᱚ᱾ ᱢᱟᱱᱮ ᱟᱯᱮ ᱫᱚ ᱤᱡ ᱫᱟᱜ ᱯᱮ ᱧᱩ ᱦᱮᱣᱟᱣ ᱠᱟᱱᱟ᱾ ᱟᱯᱮ ᱫᱚ ᱢᱟᱱᱮ ᱮᱠᱫᱚᱢ ᱰᱟᱹᱱ ᱢᱟᱱᱮ ᱢᱮᱱᱚᱜᱚᱜ ᱯᱮ ᱦᱮᱣᱟᱣ ᱠᱟᱱᱟ᱾ ᱚᱱᱟ ᱤᱭᱟᱹᱛᱮ ᱟᱯᱮ ᱫᱚ ᱮᱠᱫᱚᱢ ᱢᱟᱱᱮ ᱨᱟᱹᱜᱤ ᱯᱮ ᱵᱩᱡᱷᱟᱹᱣᱮᱜᱼᱟ᱾ ᱟᱨᱮ ᱤᱧ ᱵᱟᱵᱟ ᱦᱚᱲ ᱱᱚᱣᱟ ᱠᱷᱟᱹᱛᱤᱨ ᱛᱤᱧ ᱢᱮᱱᱫᱟ ᱡᱮ ᱰᱟᱹᱱ ᱠᱟᱱᱟ ᱠᱚ, ᱪᱮᱫᱟᱜ ᱥᱮ ᱩᱱᱠᱩ ᱦᱟᱺᱰᱤ ᱠᱚ ᱧᱩ ᱵᱟᱲᱟᱭᱮᱜᱼᱟ᱾ ᱟᱨ ᱦᱟᱺᱰᱤ ᱧᱩ ᱫᱚ ᱵᱟᱝ ᱞᱟᱹᱠᱛᱤ ᱠᱟᱱᱟ᱾ ᱱᱚᱣᱟ ᱫᱚ ᱢᱤᱫᱴᱮᱱ ᱱᱤᱭᱚᱢ ᱵᱟᱭ ᱢᱮᱱᱫᱟ ᱡᱮ ᱢᱤᱫᱴᱮᱱ ᱦᱚᱲᱮ ᱜᱚᱡ ᱠᱚᱜᱼᱟ ᱟᱨ ᱦᱟᱺᱰᱤ ᱧᱩᱭᱟ᱾ ᱥᱮ ᱡᱩᱫᱤ ᱢᱮᱱᱟᱜᱼᱟ, ᱚᱱᱟ ᱡᱩᱫᱤ ᱥᱮᱫᱟᱭ ᱠᱷᱚᱱ ᱟᱵᱚᱣᱟᱜ ᱢᱮᱱᱟᱜ ᱛᱟᱵᱚᱱᱟ ᱡᱮ ᱡᱟᱦᱟᱸᱭ ᱦᱚᱲᱮ ᱜᱚᱡ ᱠᱚᱜᱼᱟ ᱟᱨ ᱩᱱ ᱜᱷᱟᱹᱲᱤᱡ ᱦᱟᱺᱰᱤ ᱧᱩ ᱨᱮᱱᱟᱜ, ᱦᱮᱸ, ᱤᱧ ᱵᱟᱲᱟᱭᱟ ᱡᱮ ᱡᱟᱦᱟᱸᱭ ᱵᱷᱟᱸᱰᱟᱱ ᱦᱩᱭᱩᱜᱼᱟ ᱛᱚᱠᱷᱚᱱ ᱦᱟᱺᱰᱤ ᱠᱚ ᱪᱚᱰᱚᱨᱟ, ᱚᱱᱟ ᱦᱚᱸ ᱦᱟᱺᱰᱤ ᱯᱟᱹᱨᱣᱟᱹ ᱫᱚ ᱵᱟᱠᱚ ᱪᱚᱰᱚᱨᱟ, ᱢᱮᱱᱠᱷᱟᱱ ᱯᱟᱹᱨᱣᱟᱹ ᱠᱚ ᱧᱩᱭᱮᱫᱼᱟ᱾ ᱯᱟᱹᱨᱣᱟᱹ ᱪᱚᱰᱚᱨ ᱨᱮᱱᱟᱜ ᱚᱠᱟᱨᱮ ᱢᱮᱱᱟᱜ ᱛᱟᱵᱚᱱᱟ? ᱡᱟᱦᱟᱸ ᱨᱮ ᱢᱮᱱᱟᱜ ᱛᱟᱵᱚᱱᱟ ᱡᱮ ᱯᱟᱹᱨᱣᱟᱹ ᱪᱚᱰᱚᱨ, ᱥᱮᱫᱟᱭ ᱨᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱯᱟᱹᱨᱣᱟᱹ ᱠᱤᱱ ᱪᱚᱰᱚᱨ ᱞᱮᱫᱼᱟ ᱥᱮ ᱪᱮᱫ? ᱯᱟᱹᱨᱣᱟᱹ ᱛᱚ ᱵᱟᱠᱤᱱ ᱪᱚᱰᱚᱨ ᱞᱮᱫᱼᱟ᱾ ᱟᱨ ᱯᱟᱹᱨᱣᱟᱹ ᱧᱩᱧ ᱢᱟᱱᱟᱭᱮᱫ ᱠᱚᱣᱟ, ᱢᱮᱛᱟ ᱠᱚ ᱠᱟᱹᱱᱟᱹᱧ ᱯᱟᱹᱨᱣᱟᱹ ᱟᱞᱚᱯᱮ ᱧᱩᱭᱟ, ᱟᱨ ᱠᱷᱟᱱ ᱰᱟᱹᱱ ᱯᱮ ᱵᱩᱡᱷᱟᱹᱜ ᱠᱟᱱᱟ, ᱟᱯᱮ ᱜᱮ ᱰᱟᱹᱱ ᱞᱮᱠᱟ ᱯᱮ ᱵᱩᱡᱷᱟᱹᱜ ᱠᱟᱱᱟ᱾ ᱛᱚ ᱚᱱᱟᱨᱮ ᱨᱟᱹᱜᱤ ᱯᱮ ᱵᱩᱡᱷᱟᱹᱣᱮᱫᱼᱟ, ᱚᱱᱟ ᱨᱮᱯᱮ ᱨᱟᱹᱜᱤᱜ ᱠᱟᱱᱟ ᱡᱮ ᱵᱟᱵᱟ ᱦᱚᱲ ᱰᱟᱹᱱᱮᱢ ᱢᱮᱛᱟ ᱠᱚ ᱠᱟᱱᱟ᱾ ᱤᱥᱠᱟ ᱢᱚᱛᱞᱚᱵ ᱟᱯᱮ ᱜᱮ ᱰᱟᱹᱱ ᱜᱮᱭᱟ ᱯᱮ, ᱟᱯᱮ ᱜᱮ ᱰᱟᱹᱱ ᱠᱟᱱᱟ ᱯᱮ, ᱢᱟᱱᱮ ᱟᱭᱳ ᱦᱚᱲ ᱜᱮ ᱰᱟᱹᱱ ᱵᱮᱱᱟᱜ ᱥᱟᱱᱟᱭᱮᱫ ᱯᱮᱭᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ ᱡᱮ ᱵᱟᱵᱟ ᱦᱚᱲ ᱜᱮ ᱰᱟᱹᱱ ᱫᱚ, ᱛᱚ ᱚᱱᱟᱨᱮ ᱟᱞᱮ ᱚᱲᱟᱜ ᱨᱮᱱ ᱦᱚᱲ ᱥᱟᱞᱟᱜ ᱠᱟᱹᱡ ᱡᱷᱚᱜᱽᱲᱟ ᱦᱩᱭᱮᱱ ᱛᱤᱧᱟᱹ᱾ ᱡᱷᱚᱜᱽᱲᱟ ᱢᱟᱱᱮ ᱪᱮᱫ, ᱵᱟᱛᱟᱵᱟᱛᱤ ᱦᱩᱭᱮᱱ ᱛᱤᱧᱟᱹ, ᱠᱟᱛᱷᱟ ᱠᱟᱛᱷᱤ ᱦᱩᱭᱮᱱ ᱛᱤᱧᱟᱹ᱾ ᱟᱭᱳ ᱦᱚᱲᱤᱧ ᱢᱮᱛᱟ ᱠᱚ ᱠᱟᱱ ᱛᱟᱦᱮᱸᱫ ᱡᱮ ᱵᱟᱵᱟ ᱦᱚᱲ ᱠᱟᱱ ᱜᱮᱭᱟ ᱠᱚ ᱰᱟᱹᱱ ᱫᱚ᱾ ᱟᱨ ᱢᱮᱱᱮᱫ ᱠᱚ ᱪᱮᱫ ᱞᱮᱠᱟᱛᱮ? ᱟᱫᱚᱧ ᱢᱮᱛᱟ ᱠᱚ ᱠᱟᱱᱟ ᱡᱮ ᱡᱟᱦᱟᱸᱭ ᱦᱚᱲ ᱠᱚ ᱜᱚᱡ ᱞᱮᱱᱠᱷᱟᱡ ᱢᱟ ᱩᱱᱤ ᱵᱟᱵᱟ ᱦᱚᱲ ᱢᱟᱠᱚ ᱧᱩ ᱵᱟᱲᱟᱭᱮᱫ, ᱟᱨ ᱟᱭᱳ ᱦᱚᱲ ᱜᱮᱛᱚ ᱠᱚ ᱨᱟᱜ ᱮᱫᱟ, ᱩᱱᱠᱩ ᱢᱟᱠᱚ ᱨᱟᱜ ᱦᱚᱢᱚᱨᱮᱫᱼᱟ ᱠᱚ, ᱚᱸᱰᱮ ᱠᱚ ᱫᱩᱠᱩᱜ ᱠᱟᱱᱟ ᱠᱚ, ᱢᱮᱱᱠᱷᱟᱱ ᱵᱟᱵᱟ ᱦᱚᱲ ᱢᱟ ᱦᱟᱺᱰᱤ ᱠᱚ ᱧᱩ ᱵᱟᱲᱟᱭᱟ᱾ ᱟᱹᱰᱤ ᱜᱟᱱ ᱟᱭᱳ ᱵᱟᱵᱟ ᱦᱚᱲ ᱢᱮᱱᱟᱜ ᱠᱚᱣᱟ, ᱥᱟᱱᱟᱢ ᱵᱟᱵᱟ ᱦᱚᱲ ᱫᱚ ᱵᱟᱹᱧ ᱢᱮᱛᱟ ᱠᱚ ᱠᱟᱱᱟ, ᱚᱱᱠᱟ ᱠᱚ ᱠᱟᱹᱱᱟᱹᱧ᱾ ᱛᱚ ᱮᱠᱫᱚᱢ ᱟᱭᱳ ᱦᱚᱲ ᱱᱤᱝᱠᱟ ᱤᱧ ᱠᱚ ᱮᱥᱮᱫ ᱠᱤᱫᱤᱧᱟ, ᱢᱮᱱᱫᱟᱠᱚ ᱪᱮᱠᱟ ᱛᱮᱠᱚ ᱦᱩᱭ ᱫᱟᱲᱮᱭᱟᱜᱼᱟ? ᱟᱭᱳ ᱵᱟᱵᱟ ᱦᱚᱲ ᱰᱟᱹᱱ ᱜᱮ ᱵᱟᱠᱚ ᱦᱩᱭ ᱫᱟᱲᱮᱭᱟᱜᱼᱟ᱾ ᱪᱤᱠᱟᱹᱭᱮᱱᱟ? ᱦᱟᱺᱰᱤ ᱠᱚ ᱧᱩᱭᱮᱫ ᱠᱷᱟᱡ ᱪᱤᱠᱟᱹᱭᱮᱱᱟ? ᱛᱚ ᱱᱚᱜᱼᱚ ᱱᱚᱝᱠᱟ ᱤᱧ ᱠᱚ ᱮᱥᱮᱫ ᱠᱤᱫᱤᱧᱟ᱾ ᱢᱟᱱᱮ ᱱᱚᱣᱟ ᱨᱤᱧ ᱵᱩᱡᱷᱟᱹᱣ ᱠᱤᱫᱟᱹᱧ ᱡᱮ ᱢᱟᱱᱮ ᱟᱭᱳ ᱦᱚᱲ ᱢᱮᱱᱮᱫ ᱠᱚ ᱡᱮ ᱟᱭᱳ ᱦᱚᱲ ᱜᱮ ᱰᱟᱹᱱ ᱫᱚᱠᱚ ᱦᱩᱭ ᱞᱮᱱ ᱠᱷᱟᱡ᱾ ᱛᱚ ᱤᱧ ᱟᱯᱮᱧ ᱢᱮᱛᱟ ᱯᱮᱭᱟ, ᱟᱭᱳ ᱦᱚᱲ ᱠᱚ ᱛᱤᱱᱟᱹᱜ ᱢᱮᱱᱟᱜ ᱯᱮᱭᱟ ᱱᱚᱣᱟ ᱥᱚᱝᱥᱟᱨ ᱨᱮᱱ, ᱟᱵᱚ ᱥᱟᱱᱛᱟᱲ ᱥᱚᱢᱟᱡᱽ ᱨᱮ, ᱪᱮᱫ ᱟᱯᱮ ᱫᱚ ᱰᱟᱹᱱ ᱵᱮᱱᱟᱜ ᱥᱟᱱᱟᱭᱮᱫ ᱯᱮᱭᱟ ᱥᱮ ᱪᱮᱫ? ᱰᱟᱹᱱ ᱵᱮᱱᱟᱜ ᱥᱟᱱᱟᱭᱮᱫ ᱯᱮᱭᱟ ᱟᱯᱮ ᱫᱚ? ᱟᱯᱮ ᱰᱟᱹᱱ ᱠᱚ ᱢᱮᱛᱟ ᱯᱮ ᱠᱟᱱᱟ, ᱟᱹᱰᱤ ᱨᱟᱹᱥᱠᱟᱹ ᱯᱮ ᱵᱩᱡᱷᱟᱹᱣ ᱮᱫᱟ᱾ ᱢᱟᱱᱮ ᱟᱯᱮ ᱜᱮ ᱯᱮ ᱰᱟᱹᱱ ᱠᱟᱱᱟ᱾ ᱢᱟᱱᱮ ᱟᱯᱱᱟᱨ ᱛᱮᱜᱮ ᱟᱯᱮ ᱯᱮ ᱢᱮᱱᱫᱟ ᱡᱮ ᱟᱞᱮ ᱰᱟᱹᱱ ᱠᱟᱱᱟᱞᱮ᱾ ᱟᱯᱮ ᱵᱟᱧᱪᱟᱣᱮᱫ ᱯᱮᱭᱟ, ᱟᱯᱮ ᱢᱮᱛᱟ ᱯᱮ ᱠᱟᱱᱟ ᱡᱮ ᱟᱯᱮ ᱫᱚ ᱰᱟᱹᱱ ᱵᱟᱯᱮ ᱦᱩᱭ ᱫᱟᱲᱮᱭᱟᱜᱼᱟ, ᱟᱨ ᱥᱟᱹᱨᱤ ᱜᱮ ᱵᱟᱝ ᱠᱟᱱᱟ ᱠᱚ ᱰᱟᱹᱱ᱾ ᱪᱮᱫᱟᱜ ᱠᱟᱱᱟ ᱯᱮ ᱟᱯᱮ? ᱢᱮᱱᱠᱷᱟᱱ ᱟᱯᱱᱟᱨ ᱛᱮᱜᱮ ᱯᱮ ᱢᱮᱱᱫᱟ ᱟᱞᱮ ᱰᱟᱹᱱ ᱠᱟᱱᱟᱞᱮ, ᱛᱚ ᱰᱟᱹᱱ ᱵᱮᱱᱟᱜ ᱥᱟᱱᱟᱭᱮᱫ ᱯᱮᱭᱟ ᱥᱮ? ᱵᱟᱵᱟ ᱦᱚᱲ ᱩᱱᱟᱹᱜ ᱠᱚ ᱦᱟᱺᱰᱤ ᱠᱚ ᱨᱟᱹᱥᱠᱟᱹ ᱵᱟᱲᱟᱭ ᱫᱟᱠᱚ, ᱛᱚ ᱨᱟᱹᱥᱠᱟᱹ ᱫᱚ ᱚᱠᱚᱭ ᱨᱟᱹᱥᱠᱟᱹᱜᱼᱟ? ᱚᱠᱚᱭ ᱨᱟᱹᱥᱠᱟᱹᱜᱼᱟ? ᱨᱟᱹᱥᱠᱟᱹ ᱩᱱᱤ ᱨᱟᱹᱥᱠᱟᱹᱜᱼᱟ ᱡᱟᱦᱟᱸᱭ ᱫᱚ ᱰᱟᱹᱱ ᱠᱟᱱᱟᱭ, ᱡᱟᱦᱟᱸᱭ ᱫᱚ ᱵᱟᱹᱲᱤᱡ ᱦᱚᱲ ᱠᱟᱱᱟᱭ, ᱡᱟᱦᱟᱸᱭ ᱫᱚ ᱩᱱᱤ ᱥᱟᱞᱟᱜ ᱫᱩᱥᱢᱟᱱᱤ ᱛᱟᱦᱮᱸ ᱞᱮᱱ ᱛᱟᱭᱟ ᱥᱮ ᱡᱟᱦᱟᱱᱟᱜ ᱜᱮ, ᱢᱟᱱᱮ ᱩᱱᱤ ᱦᱩᱫᱤᱥᱮᱫ ᱛᱟᱦᱮᱱᱟ ᱡᱮ ᱱᱩᱭᱮ ᱜᱚᱡ ᱞᱮᱱ ᱠᱷᱟᱡ ᱜᱮ᱾ ᱢᱮᱱᱠᱷᱟᱱ ᱟᱯᱮ ᱛᱚ ᱱᱚᱣᱟ ᱵᱟᱯᱮ ᱠᱷᱚᱡᱚᱜ ᱠᱟᱱᱟ, ᱮᱱᱛᱮ ᱨᱮᱦᱚᱸ ᱟᱯᱮ ᱰᱟᱹᱱ ᱠᱚ ᱥᱟᱵ ᱮᱫ ᱯᱮᱭᱟ ᱟᱨ ᱚᱱᱟ ᱜᱮ ᱠᱩᱥᱤ ᱯᱮ ᱵᱩᱡᱷᱟᱹᱣ ᱮᱫᱟ᱾ ᱤᱧ ᱢᱮᱱᱮᱫᱼᱟ ᱡᱮ ᱟᱭᱳ ᱦᱚᱲ ᱫᱚ ᱢᱟᱱᱮ ᱰᱟᱹᱱ ᱫᱚ ᱵᱟᱝ ᱠᱟᱱᱟ ᱠᱚ, ᱛᱚ ᱚᱱᱟᱨᱮ ᱮᱠᱫᱚᱢ ᱥᱟᱱᱟᱢ ᱟᱭᱳ ᱦᱚᱲ ᱠᱚ ᱮᱠᱫᱚᱢ ᱨᱟᱹᱜᱤᱜ ᱠᱟᱱᱟ ᱠᱚ ᱡᱮ ᱵᱟᱵᱟ ᱦᱚᱲ ᱰᱟᱹᱱᱮᱢ ᱢᱮᱛᱟ ᱠᱚ ᱠᱟᱱᱟ᱾ ᱛᱚ ᱚᱠᱚᱭᱤᱧ ᱢᱮᱛᱟ ᱠᱚᱣᱟ ᱰᱟᱹᱱ? ᱟᱯᱮᱧ ᱢᱮᱛᱟ ᱯᱮᱭᱟ? ᱤᱥᱠᱟ ᱢᱚᱛᱞᱚᱵ ᱟᱯᱮ ᱯᱮ ᱢᱮᱱᱫᱟ ᱡᱮ ᱟᱞᱮ ᱜᱮ ᱢᱮᱛᱟ ᱞᱮᱢᱮ, ᱟᱭᱳ ᱦᱚᱲ ᱜᱮ ᱢᱮᱛᱟ ᱞᱮᱢᱮ ᱰᱟᱹᱱ ᱫᱚ, ᱟᱞᱮ ᱠᱟᱱ ᱜᱮᱭᱟᱞᱮ ᱰᱟᱹᱱ ᱫᱚ᱾ ᱛᱚ ᱟᱯᱮ ᱠᱟᱱ ᱜᱮᱭᱟᱯᱮ ᱰᱟᱹᱱ᱾ ᱛᱚ ᱱᱚᱜᱼᱚ ᱱᱤᱭᱟᱹ ᱢᱤᱫᱴᱮᱱ ᱟᱹᱰᱤ ᱢᱟᱨᱟᱝ ᱟᱯᱮᱭᱟᱜ ᱢᱟᱱᱮ ᱵᱷᱩᱞ ᱠᱟᱱᱟ᱾ ᱟᱭᱳ ᱦᱚᱲ ᱮᱠᱫᱚᱢ ᱱᱚᱜᱼᱚ ᱱᱚᱰᱮ ᱪᱮᱫ ᱯᱮᱨᱮᱡ ᱠᱟᱱ ᱛᱟᱯᱮᱭᱟ, ᱜᱩᱨᱤᱡ ᱯᱮᱨᱮᱡ ᱠᱟᱱ ᱛᱟᱯᱮᱭᱟ ᱥᱮ ᱟᱯᱮᱭᱟᱜ? ᱢᱟᱱᱮ ᱟᱯᱮ ᱜᱮ ᱰᱟᱹᱱ ᱵᱮᱱᱟᱜ ᱥᱟᱱᱟᱭᱮᱫ ᱯᱮᱭᱟ, ᱢᱟ ᱰᱟᱹᱱ ᱜᱮ ᱛᱟᱦᱮᱱ ᱯᱮ ᱟᱯᱮ ᱫᱚ᱾ ᱟᱨᱦᱚᱸ ᱱᱚᱝᱠᱟ ᱜᱮ ᱫᱤᱥᱚᱢ ᱫᱩᱱᱤᱭᱟᱹ ᱨᱮᱱ ᱢᱮᱛᱟ ᱠᱚ ᱦᱩᱭᱩᱜᱼᱟ, ᱡᱟᱦᱟᱸ ᱛᱤᱱᱟᱹᱜ ᱜᱮ ᱦᱚᱲ ᱠᱚ ᱦᱟᱹᱥᱩᱜᱼᱟ, ᱟᱭᱳ ᱦᱚᱲ ᱜᱮ ᱥᱟᱵ ᱠᱚᱯᱮ, ᱦᱟᱹᱱᱤ ᱥᱟᱵᱮ ᱯᱮ, ᱱᱟᱹᱭ ᱥᱟᱵᱮ ᱯᱮ, ᱟᱨ ᱫᱟᱞ ᱠᱚᱯᱮ, ᱛᱚᱞ ᱠᱚᱯᱮ, ᱵᱟᱹᱜᱤ ᱦᱚᱪᱚ ᱠᱚᱯᱮ, ᱤᱡ ᱫᱟᱜ ᱠᱚ ᱧᱩ ᱠᱚᱯᱮ᱾ ᱱᱚᱣᱟ ᱜᱮᱯᱮ ᱠᱷᱚᱡᱚᱜ ᱠᱟᱱᱟ ᱟᱯᱮ ᱫᱚ᱾ ᱢᱟᱱᱮ ᱟᱯᱮ ᱫᱚ ᱤᱡ ᱫᱟᱜ ᱯᱮ ᱧᱩ ᱦᱮᱣᱟᱣ ᱠᱟᱱᱟ᱾ ᱟᱯᱮ ᱫᱚ ᱢᱟᱱᱮ ᱮᱠᱫᱚᱢ ᱰᱟᱹᱱ ᱢᱟᱱᱮ ᱢᱮᱱᱚᱜᱚᱜ ᱯᱮ ᱦᱮᱣᱟᱣ ᱠᱟᱱᱟ᱾ ᱚᱱᱟ ᱤᱭᱟᱹᱛᱮ ᱟᱯᱮ ᱫᱚ ᱮᱠᱫᱚᱢ ᱢᱟᱱᱮ ᱨᱟᱹᱜᱤ ᱯᱮ ᱵᱩᱡᱷᱟᱹᱣᱮᱫᱼᱟ᱾ ᱟᱨᱮ ᱤᱧ ᱵᱟᱵᱟ ᱦᱚᱲ ᱱᱚᱣᱟ ᱠᱷᱟᱹᱛᱤᱨ ᱛᱤᱧ ᱢᱮᱱᱫᱟ ᱡᱮ ᱰᱟᱹᱱ ᱠᱟᱱᱟ ᱠᱚ, ᱪᱮᱫᱟᱜ ᱥᱮ ᱩᱱᱠᱩ ᱦᱟᱺᱰᱤ ᱠᱚ ᱧᱩ ᱵᱟᱲᱟᱭᱮᱫᱼᱟ᱾ ᱟᱨ ᱦᱟᱺᱰᱤ ᱧᱩ ᱫᱚ ᱵᱟᱝ ᱞᱟᱹᱠᱛᱤ ᱠᱟᱱᱟ᱾ ᱱᱚᱣᱟ ᱫᱚ ᱢᱤᱫᱴᱮᱱ ᱱᱤᱭᱚᱢ ᱵᱟᱭ ᱢᱮᱱᱫᱟ ᱡᱮ ᱢᱤᱫᱴᱮᱱ ᱦᱚᱲᱮ ᱜᱚᱡ ᱠᱚᱜᱼᱟ ᱟᱨ ᱦᱟᱺᱰᱤ ᱧᱩᱭᱟ᱾ ᱥᱮ ᱡᱩᱫᱤ ᱢᱮᱱᱟᱜᱼᱟ, ᱚᱱᱟ ᱡᱩᱫᱤ ᱥᱮᱫᱟᱭ ᱠᱷᱚᱱ ᱟᱵᱚᱣᱟᱜ ᱢᱮᱱᱟᱜ ᱛᱟᱵᱚᱱᱟ ᱡᱮ ᱡᱟᱦᱟᱸᱭ ᱦᱚᱲᱮ ᱜᱚᱡ ᱠᱚᱜᱼᱟ ᱟᱨ ᱩᱱ ᱜᱷᱟᱹᱲᱤᱡ ᱦᱟᱺᱰᱤ ᱧᱩ ᱨᱮᱱᱟᱜ, ᱦᱮᱸ, ᱤᱧ ᱵᱟᱲᱟᱭᱟ ᱡᱮ ᱡᱟᱦᱟᱸᱭ ᱵᱷᱟᱸᱰᱟᱱ ᱦᱩᱭᱩᱜᱼᱟ ᱛᱚᱠᱷᱚᱱ ᱦᱟᱺᱰᱤ ᱠᱚ ᱪᱚᱰᱚᱨᱟ, ᱚᱱᱟ ᱦᱚᱸ ᱦᱟᱺᱰᱤ ᱯᱟᱹᱨᱣᱟᱹ ᱫᱚ ᱵᱟᱠᱚ ᱪᱚᱰᱚᱨᱟ, ᱢᱮᱱᱠᱷᱟᱱ ᱯᱟᱹᱨᱣᱟᱹ ᱠᱚ ᱧᱩᱭᱮᱫᱼᱟ᱾ ᱯᱟᱹᱨᱣᱟᱹ ᱪᱚᱰᱚᱨ ᱨᱮᱱᱟᱜ ᱚᱠᱟᱨᱮ ᱢᱮᱱᱟᱜ ᱛᱟᱵᱚᱱᱟ? ᱡᱟᱦᱟᱸ ᱨᱮ ᱢᱮᱱᱟᱜ ᱛᱟᱵᱚᱱᱟ ᱡᱮ ᱯᱟᱹᱨᱣᱟᱹ ᱪᱚᱰᱚᱨ, ᱥᱮᱫᱟᱭ ᱨᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱯᱟᱹᱨᱣᱟᱹ ᱠᱤᱱ ᱪᱚᱰᱚᱨ ᱞᱮᱫᱼᱟ ᱥᱮ ᱪᱮᱫ? ᱯᱟᱹᱨᱣᱟᱹ ᱛᱚ ᱵᱟᱠᱤᱱ ᱪᱚᱰᱚᱨ ᱞᱮᱫᱼᱟ᱾ ᱟᱨ ᱯᱟᱹᱨᱣᱟᱹ ᱧᱩᱧ ᱢᱟᱱᱟᱭᱮᱫ ᱠᱚᱣᱟ, ᱢᱮᱛᱟ ᱠᱚ ᱠᱟᱹᱱᱟᱹᱧ ᱯᱟᱹᱨᱣᱟᱹ ᱟᱞᱚᱯᱮ ᱧᱩᱭᱟ, ᱟᱨ ᱠᱷᱟᱱ ᱰᱟᱹᱱ ᱯᱮ ᱵᱩᱡᱷᱟᱹᱜ ᱠᱟᱱᱟ, ᱟᱯᱮ ᱜᱮ ᱰᱟᱹᱱ ᱞᱮᱠᱟ ᱯᱮ ᱵᱩᱡᱷᱟᱹᱜ ᱠᱟᱱᱟ᱾ ᱛᱚ ᱚᱱᱟᱨᱮ ᱨᱟᱹᱜᱤ ᱯᱮ ᱵᱩᱡᱷᱟᱹᱣᱮᱫᱼᱟ, ᱚᱱᱟ ᱨᱮᱯᱮ ᱨᱟᱹᱜᱤᱜ ᱠᱟᱱᱟ ᱡᱮ ᱵᱟᱵᱟ ᱦᱚᱲ ᱰᱟᱹᱱᱮᱢ ᱢᱮᱛᱟ ᱠᱚ ᱠᱟᱱᱟ᱾ ᱤᱥᱠᱟ ᱢᱚᱛᱞᱚᱵ ᱟᱯᱮ ᱜᱮ ᱰᱟᱹᱱ ᱜᱮᱭᱟ ᱯᱮ, ᱟᱯᱮ ᱜᱮ ᱰᱟᱹᱱ ᱠᱟᱱᱟ ᱯᱮ, ᱢᱟᱱᱮ ᱟᱭᱳ ᱦᱚᱲ ᱜᱮ ᱰᱟᱹᱱ ᱵᱮᱱᱟᱜ ᱥᱟᱱᱟᱭᱮᱫ ᱯᱮᱭᱟ᱾ ᱛᱚ ᱚᱱᱟ ᱤᱭᱟᱹᱛᱮ ᱛᱤᱱᱟᱹᱜ ᱫᱤᱥᱚᱢ ᱫᱩᱱᱤᱭᱟᱹ ᱨᱮᱱ ᱥᱟᱱᱛᱟᱲ ᱥᱚᱢᱟᱡᱽ ᱨᱮᱱ ᱟᱭᱳ ᱦᱚᱲ ᱢᱮᱱᱟᱜ ᱯᱮ ᱛᱟᱵᱚᱱᱟ, ᱠᱟᱹᱡ ᱫᱤᱢᱟᱜᱽ ᱵᱚᱫᱚᱞ ᱯᱮ, ᱦᱟᱛᱟᱝ ᱵᱚᱫᱚᱞ ᱯᱮ᱾ ᱩᱱᱟᱹᱜ ᱩᱱᱟᱹᱜ ᱠᱚ ᱠᱚᱪᱞᱚᱱᱮᱫ ᱯᱮᱭᱟ, ᱩᱱᱟᱹᱜ ᱩᱱᱟᱹᱜ ᱠᱚ ᱫᱟᱞ ᱛᱚᱞᱮᱫ ᱯᱮᱭᱟ, ᱮᱱᱛᱮ ᱨᱮᱦᱚᱸ ᱱᱚᱣᱟ ᱫᱚ ᱢᱚᱱᱮᱨᱮ ᱢᱮᱱᱟᱜ ᱛᱟᱯᱮ ᱜᱮᱭᱟ ᱡᱮ ᱟᱭᱳ ᱦᱚᱲ ᱠᱚ ᱰᱟᱹᱱ ᱠᱚ ᱦᱩᱭ ᱞᱮᱱ ᱠᱷᱟᱡ ᱜᱮ᱾ ᱟᱯᱮ ᱫᱚ ᱟᱯᱮ ᱟᱯᱮ ᱛᱟᱞᱟ ᱨᱮᱜᱮ ᱫᱩᱥᱢᱟᱱᱤ᱾ ᱢᱟᱱᱮ ᱟᱯᱮ ᱫᱚ ᱱᱚᱣᱟ ᱫᱚ ᱱᱤᱭᱟᱹ ᱯᱮ, ᱟᱯᱮ ᱯᱮ ᱢᱮᱱᱚᱜᱚᱜ ᱠᱟᱱᱟ ᱡᱮ ᱡᱩᱫᱤ ᱱᱩᱭᱮ ᱯᱨᱩᱯᱷ ᱠᱮᱜᱼᱟ ᱡᱮ ᱵᱟᱵᱟ ᱦᱚᱲ ᱠᱟᱱ ᱜᱮᱭᱟ ᱠᱚ ᱰᱟᱹᱱ, ᱟᱭᱳ ᱦᱚᱲ ᱫᱚ ᱰᱟᱹᱱ ᱵᱟᱝ ᱠᱟᱱᱟ ᱠᱚ, ᱛᱚ ᱩᱱ ᱦᱤᱞᱳᱜ ᱫᱚ ᱪᱤᱠᱟ ᱠᱟᱛᱮ ᱟᱵᱚ ᱟᱵᱚ ᱵᱚ ᱞᱟᱹᱲᱦᱟᱹᱭ ᱫᱟᱲᱮᱭᱟᱜᱼᱟ? ᱟᱯᱮ ᱢᱟ ᱱᱚᱣᱟ ᱜᱮᱯᱮ ᱠᱷᱚᱡᱚᱜ ᱠᱟᱱ ᱡᱮ ᱡᱟᱦᱟᱸᱭ ᱡᱩᱫᱤ ᱟᱛᱳ ᱨᱮ ᱦᱟᱹᱥᱩᱜ ᱠᱟᱱᱟ, ᱛᱚ ᱦᱟᱹᱱᱤᱴᱟᱜ ᱢᱮᱛᱟᱭ ᱢᱮ ᱱᱟ, ᱡᱟᱦᱟᱸᱭ ᱥᱟᱞᱟᱜ ᱫᱩᱥᱢᱟᱱᱤ ᱛᱟᱦᱮᱸ ᱠᱟᱱ ᱛᱟᱢᱟ, ᱡᱟᱦᱟᱸᱭ ᱥᱟᱞᱟᱜ ᱦᱟᱱᱟ ᱡᱟᱦᱟᱸ ᱰᱟᱹᱰᱤ ᱜᱷᱟᱴ ᱨᱮ, ᱡᱟᱦᱟᱸ ᱪᱟᱯᱟᱠᱚᱞ ᱨᱮ, ᱡᱟᱦᱟᱸ ᱛᱷᱟᱹᱨᱤ ᱢᱟᱸᱡᱟᱣ ᱜᱷᱟᱹᱲᱤᱡ ᱡᱟᱦᱟᱸᱢ ᱴᱮᱱᱥᱮᱱ ᱞᱮᱱᱟ, ᱚᱱᱟ ᱠᱷᱟᱹᱛᱤᱨ ᱛᱮ ᱢᱮᱛᱟᱭ ᱢᱮ ᱩᱱᱤ ᱫᱚ, ᱩᱱᱤ ᱫᱚ ᱰᱟᱹᱱ ᱠᱟᱱᱟ᱾ ᱩᱱᱤ ᱠᱚ ᱰᱟᱹᱱ ᱠᱚ ᱢᱮᱛᱟᱭ ᱠᱷᱟᱡ ᱜᱮ, ᱩᱱᱤ ᱠᱚ ᱫᱟᱞ ᱞᱟᱭ ᱠᱷᱟᱡ ᱜᱮ, ᱤᱡ ᱠᱚ ᱧᱩᱣᱟᱭ ᱠᱷᱟᱡ ᱜᱮ, ᱱᱚᱣᱟ ᱜᱮᱛᱚ ᱟᱯᱮ ᱫᱚᱯᱮ ᱠᱷᱚᱡᱚᱜ ᱠᱟᱱᱟ, ᱟᱯᱮ ᱟᱯᱮ ᱨᱮᱯᱮ ᱫᱩᱥᱢᱟᱱᱤ ᱯᱮ ᱠᱷᱚᱡᱚᱜ ᱠᱟᱱᱟ᱾ ᱟᱨ ᱱᱚᱣᱟ ᱜᱮ ᱢᱟ ᱦᱩᱭᱩᱜ ᱠᱟᱱᱟ᱾ ᱢᱟᱱᱮ ᱪᱮᱫ ᱠᱚ ᱪᱤᱠᱟᱹᱭᱮᱫᱼᱟ? ᱡᱟᱦᱟᱸ ᱠᱚ ᱫᱩᱥᱢᱟᱱᱤ ᱠᱚᱜᱼᱟ ᱩᱱᱠᱩ, ᱩᱱ ᱜᱷᱟᱹᱲᱤᱡ ᱠᱚ ᱢᱮᱱᱟ, "ᱦᱟᱹᱱᱤ ᱫᱚ ᱰᱟᱹᱱ ᱠᱟᱱᱟ, ᱱᱩᱭ ᱫᱚ ᱰᱟᱹᱱ ᱠᱟᱱᱟ᱾" ᱢᱟᱱᱮ ᱚᱱᱟ ᱡᱟᱦᱟᱸ ᱦᱟᱹᱥᱩᱜ ᱜᱷᱟᱹᱲᱤᱡ, ᱚᱱᱟ ᱡᱟᱦᱟᱸ ᱠᱚ ᱡᱷᱚᱜᱽᱲᱟ ᱠᱚᱜᱼᱟ, ᱡᱟᱦᱟᱸ ᱠᱚ ᱵᱟᱛᱟ ᱵᱟᱹᱛᱤ ᱠᱚᱜᱼᱟ, ᱚᱱᱟ ᱩᱱ ᱜᱷᱟᱹᱲᱤᱡ ᱠᱚ ᱡᱷᱟᱲᱟᱣᱟ᱾ ᱛᱚ ᱱᱚᱜᱼᱚ ᱱᱤᱭᱟᱹ ᱟᱯᱮᱭᱟᱜ ᱦᱟᱛᱟᱝ ᱠᱷᱚᱡ ᱛᱩᱫ ᱛᱟᱯᱮ ᱡᱮ ᱟᱯᱮ ᱫᱚᱯᱮ ᱰᱟᱹᱱ ᱠᱟᱱᱟ᱾ ᱰᱟᱹᱱ ᱫᱚ ᱵᱟᱝ ᱠᱟᱱᱟ ᱯᱮ᱾ ᱟᱯᱮ ᱦᱚᱸ ᱚᱞ ᱯᱟᱲᱦᱟᱜ ᱨᱮᱱᱟᱜ ᱦᱚᱠ ᱢᱮᱱᱟᱜᱼᱟ, ᱟᱯᱮ ᱦᱚᱸ ᱞᱟᱦᱟ ᱪᱟᱞᱟᱜ ᱨᱮᱱᱟᱜ ᱦᱚᱠ ᱢᱮᱱᱟᱜᱼᱟ, ᱟᱯᱮ ᱦᱚᱸ ᱵᱟᱵᱟ ᱦᱚᱲ ᱞᱮᱠᱟ ᱥᱟᱱᱟᱢᱟᱜ ᱯᱮ ᱫᱟᱲᱮᱭᱟᱜᱼᱟ, ᱟᱯᱮ ᱦᱚᱸᱯᱮ ᱫᱟᱲᱮᱜ ᱜᱮᱭᱟ᱾ ᱟᱯᱮ ᱱᱚᱣᱟ ᱰᱟᱹᱱ ᱠᱚ ᱢᱮᱛᱟ ᱯᱮ ᱠᱟᱱᱟ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱛᱤᱥ ᱦᱚᱸ ᱟᱯᱮ ᱰᱟᱹᱱ ᱵᱟᱯᱮ ᱦᱩᱭ ᱫᱟᱲᱮᱭᱟᱜᱼᱟ᱾ ᱡᱩᱫᱤ ᱰᱟᱹᱱ ᱠᱟᱱᱟ ᱠᱚ ᱛᱚ ᱵᱟᱵᱟ ᱦᱚᱲ ᱦᱚᱸᱠᱚ ᱦᱩᱭ ᱫᱟᱲᱮᱭᱟᱜ ᱜᱮᱭᱟ, ᱟᱭᱳ ᱦᱚᱲ ᱦᱚᱸᱠᱚ ᱦᱩᱭ ᱫᱟᱲᱮᱭᱟᱜ ᱜᱮᱭᱟ, ᱵᱟᱱᱟ ᱦᱚᱲ ᱠᱚ ᱦᱩᱭ ᱫᱟᱲᱮᱭᱟᱜᱼᱟ᱾ ᱡᱩᱫᱤ ᱟᱨ ᱠᱷᱟᱡ ᱫᱚ ᱰᱟᱹᱱ ᱫᱚ ᱵᱟᱹᱱᱩᱜ ᱠᱚᱣᱟ᱾ ᱟᱨ ᱱᱚᱣᱟ ᱫᱚ ᱢᱤᱫᱴᱮᱱ ᱤᱧ ᱢᱮᱱᱟᱜ ᱠᱚᱣᱟ ᱥᱮ ᱵᱟᱹᱱᱩᱜ ᱠᱚᱣᱟ, ᱟᱹᱰᱤ ᱜᱟᱱ ᱦᱚᱲ ᱠᱚ ᱢᱮᱱ ᱠᱟᱫᱟ ᱢᱮᱱᱟᱜ ᱠᱚᱜᱮᱭᱟ, ᱢᱮᱱᱠᱷᱟᱱ ᱢᱮᱱᱟᱜ ᱠᱚᱣᱟ ᱥᱮ ᱵᱟᱹᱱᱩᱜ ᱠᱚᱣᱟ ᱚᱱᱟ ᱨᱮᱫᱚ ᱤᱧ ᱫᱚ ᱩᱱᱟᱹᱜ ᱫᱚ ᱵᱟᱹᱧ ᱪᱟᱞᱟᱜ ᱠᱟᱱᱟ᱾ ᱢᱮᱱᱠᱷᱟᱱ ᱤᱧ ᱫᱚ ᱱᱚᱣᱟᱧ ᱵᱟᱲᱟᱭᱟ ᱡᱮ ᱰᱟᱹᱱ ᱫᱚ ᱟᱨ ᱡᱩᱜᱤᱱ ᱫᱚ ᱟᱨ ᱡᱟᱦᱟᱸ ᱛᱤᱱᱟᱹᱜ ᱵᱟᱹᱲᱤᱡ ᱢᱚᱱᱟᱱ ᱢᱮᱱᱟᱜ ᱠᱚᱣᱟ, ᱩᱱᱠᱩ ᱫᱚ ᱟᱵᱚᱨᱮᱱ ᱵᱚᱸᱜᱟ ᱵᱩᱨᱩ ᱠᱷᱚᱡ ᱫᱚᱠᱚ ᱠᱚᱢ ᱜᱮᱭᱟ᱾ ᱩᱱᱠᱩ ᱫᱚ ᱠᱚᱢ ᱜᱮ ᱫᱟᱲᱮ ᱢᱮᱱᱟᱜ ᱛᱟᱠᱚᱣᱟ, ᱥᱚᱠᱛᱤᱥᱟᱞᱤ ᱫᱚ ᱵᱟᱹᱱᱩᱜ ᱠᱚᱣᱟ᱾ ᱚᱱᱟᱛᱮ ᱟᱞᱚᱯᱮ ᱵᱚᱛᱚᱨᱚᱜᱼᱟ᱾ ᱰᱟᱹᱱ ᱪᱮᱫ ᱦᱚᱸ ᱵᱟᱠᱚ ᱪᱤᱠᱟᱹ ᱫᱟᱲᱮ ᱛᱟᱵᱚᱱᱟ, ᱟᱵᱚᱣᱟᱜ ᱪᱮᱫ ᱦᱚᱸ ᱵᱟᱠᱚ ᱪᱤᱠᱟᱹ ᱫᱟᱲᱮ ᱛᱟᱵᱚᱱᱟ᱾ ᱪᱤᱠᱟᱹ ᱢᱮᱭᱟ? ᱡᱚᱠᱷᱚᱱ ᱢᱟᱨᱟᱝ ᱵᱩᱨᱩ ᱢᱮᱱᱟᱭᱟ, ᱟᱵᱚᱭ ᱦᱚᱵᱚᱨ ᱵᱟᱲᱟᱭᱮᱫ ᱵᱚᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚ ᱥᱚᱵ ᱥᱚᱢᱚᱭ ᱡᱚᱠᱷᱚᱱ ᱠᱚ ᱧᱮᱞᱮᱫ ᱵᱚᱱᱟ, ᱛᱚ ᱰᱟᱹᱱ ᱟᱵᱚᱣᱟᱜ ᱪᱮᱫ ᱠᱚ ᱪᱤᱠᱟᱹ ᱫᱟᱲᱮᱭᱟᱜᱼᱟ? ᱱᱚᱣᱟ ᱨᱮᱱᱟᱜ ᱢᱚᱛᱞᱚᱵ ᱟᱯᱮ ᱰᱟᱹᱱ ᱴᱷᱮᱡ ᱯᱮ ᱵᱚᱛᱚᱨᱚᱜ ᱠᱟᱱᱟ, ᱱᱚᱣᱟ ᱨᱮᱱᱟᱜ ᱢᱚᱛᱞᱚᱵ ᱟᱯᱮ ᱱᱤᱭᱟᱹ ᱜᱮ ᱰᱟᱹᱱ ᱜᱮ ᱡᱟᱹᱥᱛᱤ ᱯᱮ ᱯᱟᱹᱛᱭᱟᱹᱣ ᱟᱠᱚ ᱠᱟᱱᱟ᱾ ᱚᱱᱟ ᱤᱭᱟᱹᱛᱮ ᱛᱤᱱᱟᱹᱜ ᱫᱤᱥᱚᱢ ᱫᱩᱱᱤᱭᱟᱹ ᱨᱮᱱ ᱦᱚᱲᱤᱧ ᱢᱮᱛᱟ ᱯᱮᱭᱟ ᱡᱮ ᱵᱟᱵᱚᱱ ᱯᱟᱹᱛᱭᱟᱹᱜ ᱢᱟ ᱱᱚᱣᱟ ᱵᱮᱠᱟᱨ ᱠᱟᱛᱷᱟ ᱨᱮᱫᱚ᱾ ᱟᱨ ᱟᱯᱱᱟᱨ ᱠᱟᱹᱢᱤ ᱡᱚᱝ ᱢᱟᱵᱚᱱ, ᱰᱮᱞᱤ ᱵᱚᱱ ᱠᱟᱹᱢᱤ ᱡᱚᱝ ᱢᱟ᱾ ᱟᱨ ᱚᱱᱟ ᱥᱟᱶᱛᱮ ᱜᱤᱫᱽᱨᱟᱹ ᱠᱚᱵᱚᱱ ᱯᱟᱲᱦᱟᱣ ᱦᱚᱪᱚ ᱠᱚᱢᱟ᱾ ᱟᱨ ᱡᱩᱫᱤ ᱵᱚᱱ ᱦᱟᱹᱥᱩᱜᱼᱟ ᱛᱚ ᱨᱟᱱ ᱵᱚᱱ ᱡᱚᱢ ᱢᱟ᱾ ᱦᱮᱸ, ᱱᱚᱣᱟ ᱫᱚ ᱤᱧ ᱫᱚ ᱵᱟᱹᱧ ᱢᱮᱱᱫᱟ ᱡᱮ ᱡᱟᱹᱲᱤ ᱵᱩᱴᱤ ᱟᱞᱚᱯᱮ ᱡᱚᱢᱟ, ᱡᱟᱹᱲᱤ ᱵᱩᱴᱤ ᱡᱚᱢ ᱯᱮ, ᱡᱟᱦᱟᱸ ᱨᱮᱦᱮᱫ ᱨᱟᱱ, ᱨᱮᱦᱮᱫ ᱨᱟᱱ ᱦᱚᱸ ᱠᱟᱹᱢᱤ ᱜᱮᱭᱟᱭ᱾ ᱚᱱᱟ ᱦᱚᱸᱭ ᱠᱟᱹᱢᱤ ᱜᱮᱭᱟ, ᱚᱱᱟ ᱦᱚᱸᱯᱮ ᱡᱚᱢ ᱫᱟᱲᱮᱭᱟᱜᱼᱟ, ᱰᱚᱠᱴᱚᱨ ᱨᱟᱱ ᱦᱚᱸᱯᱮ ᱡᱚᱢ ᱫᱟᱲᱮᱭᱟᱜᱼᱟ᱾ ᱟᱨ ᱱᱚᱝᱠᱟ ᱠᱟᱛᱮ ᱦᱚᱲᱢᱚ ᱵᱚᱱ ᱱᱟᱯᱟᱭ ᱠᱟᱛᱮ ᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱰᱟᱹᱱ ᱟᱨ ᱦᱟᱱᱟ ᱱᱟᱣᱟ, ᱱᱚᱣᱟ ᱫᱚ ᱮᱠᱫᱚᱢ ᱵᱮᱠᱟᱨ ᱠᱟᱛᱷᱟ ᱠᱟᱱᱟ᱾ ᱟᱨ ᱛᱤᱥ ᱜᱮ ᱟᱞᱚᱯᱮ ᱢᱮᱱᱟ ᱛᱮᱦᱮᱧ ᱠᱷᱚᱱ ᱡᱮ ᱵᱟᱵᱟ ᱦᱚᱲ ᱰᱟᱹᱱ ᱵᱟᱝ ᱠᱟᱱᱟ ᱠᱚ, ᱩᱱᱠᱩ ᱥᱮᱫ ᱜᱮ ᱵᱚᱨᱚᱝ ᱤᱫᱤ ᱯᱮ᱾ ᱟᱯᱮ ᱫᱚ ᱟᱞᱚᱯᱮ ᱢᱮᱱᱟ ᱡᱮ ᱟᱞᱮ ᱵᱟᱝ, ᱵᱟᱵᱟ ᱦᱚᱲᱮᱢ ᱫᱳᱥᱮᱫ ᱠᱚᱣᱟ᱾ ᱵᱟᱵᱟ ᱦᱚᱲ ᱢᱟ ᱵᱷᱟᱹᱜᱤ ᱫᱚᱧ ᱫᱳᱥᱮᱫ ᱠᱚᱣᱟ, ᱩᱱᱠᱩ ᱦᱟᱺᱰᱤ ᱧᱩ ᱵᱚᱱᱫᱚ ᱞᱟᱹᱠᱛᱤ ᱠᱟᱱᱟ᱾ ᱤᱥᱠᱟ ᱢᱚᱛᱞᱚᱵ ᱟᱯᱮ ᱱᱚᱣᱟ ᱜᱮᱯᱮ ᱢᱮᱱᱮᱫᱼᱟ ᱡᱮ ᱵᱟᱵᱟ ᱦᱚᱲ ᱫᱚ ᱦᱟᱺᱰᱤ ᱜᱮᱠᱚ ᱧᱩ ᱛᱮᱜᱮ ᱠᱚ ᱛᱟᱦᱮᱱ ᱛᱟᱯᱮ, ᱢᱟᱱᱮ ᱵᱟᱵᱟ ᱦᱚᱲ ᱫᱳᱥᱮᱫ ᱠᱚ ᱠᱷᱟᱡ ᱟᱯᱮ ᱜᱮ ᱨᱟᱹᱜᱤ ᱯᱮ ᱵᱩᱡᱷᱟᱹᱣᱮᱫᱼᱟ᱾ ᱛᱚᱵᱮ ᱢᱟ, ᱯᱟᱞᱮ ᱟᱹᱰᱤ ᱜᱟᱱᱤᱧ ᱠᱟᱛᱷᱟᱧ ᱨᱚᱲ ᱠᱮᱜᱼᱟ᱾ ᱛᱚ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚᱜᱮ ᱡᱚᱦᱟᱨ᱾